ᱟᱯᱮ ᱡᱚᱛᱚ ᱠᱚ ᱱᱚᱣᱟ ᱥᱟᱶᱛᱟ ᱜᱮᱭᱟᱱ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱹᱜᱩᱱ ᱡᱚᱦᱟᱨ᱾ ᱤᱧ ᱜᱮ ᱢᱤᱞᱤ ᱵᱮᱥᱨᱟ᱾ ᱟᱨ ᱛᱤᱦᱤᱧ ᱤᱧ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱱᱟᱣᱟ ᱵᱷᱤᱰᱤᱭᱳ ᱵᱚᱱ ᱧᱮᱞᱟ ᱫᱮᱞᱟᱝ᱾ ᱚᱱᱟ ᱱᱟᱣᱟ ᱵᱷᱤᱰᱤᱭᱳ ᱨᱮᱭᱟᱜ ᱧᱩᱛᱩᱢ ᱦᱩᱭᱩᱜ ᱠᱟᱱᱟ, ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱵᱚᱱᱟ, ᱞᱮᱠᱤᱱ ᱥᱟᱱᱛᱟᱞ ᱥᱚᱢᱟᱡᱽ ᱨᱮ ᱡᱟᱦᱟᱸ ᱞᱮᱠᱟ ᱟᱵᱚᱣᱟᱜ ᱟᱹᱨᱤᱪᱟᱹᱞᱤ ᱢᱮᱱᱟᱜᱼᱟ, ᱥᱮ ᱟᱵᱚᱣᱟᱜ ᱡᱤᱱᱫᱮᱜᱤ ᱥᱟᱶᱛᱮ ᱡᱟᱦᱟᱸᱴᱟᱜ ᱠᱟᱹᱦᱱᱤ ᱡᱩᱲᱟᱹᱣ ᱠᱟᱱᱟ, ᱡᱚᱱᱚᱢ ᱠᱷᱚᱱ ᱜᱩᱡᱩᱜ ᱫᱷᱟᱹᱵᱤᱡ ᱨᱮᱭᱟᱜ, ᱞᱮᱠᱤᱱ ᱚᱱᱟ ᱠᱚᱫᱚ ᱪᱮᱫᱟᱜ ᱵᱟᱝ ᱢᱤᱞᱟᱹᱜ ᱠᱟᱱ ᱛᱟᱵᱚᱱᱟ, ᱚᱱᱟᱜᱮ ᱛᱷᱚᱲᱟ ᱠᱟᱹᱴᱤᱡ ᱵᱚᱱ ᱧᱮᱞᱟ ᱥᱮᱵᱚᱱ ᱟᱸᱡᱚᱢᱟ᱾ ᱛᱚ ᱫᱮᱞᱟ ᱵᱷᱤᱰᱤᱭᱳ ᱵᱚᱱ ᱮᱦᱚᱵ᱾ ᱟᱵᱚ ᱵᱚᱱ ᱵᱟᱲᱟᱭ ᱠᱟᱱᱟ, ᱱᱚᱣᱟ ᱵᱤᱥᱣ ᱨᱮ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱵᱚᱱᱟ, ᱞᱮᱠᱤᱱ ᱟᱵᱚ ᱵᱚᱱ ᱧᱮᱞ ᱫᱟᱲᱮᱭᱟᱜᱼᱟ, ᱟᱵᱚᱣᱟᱜ ᱡᱤᱱᱫᱮᱜᱤ ᱥᱟᱶᱛᱮ ᱡᱚ ᱵᱷᱤ ᱠᱟᱹᱦᱱᱤ ᱡᱩᱲᱟᱹᱣ ᱠᱟᱱᱟ, ᱚᱱᱟ ᱦᱚᱸ ᱵᱟᱝ ᱢᱤᱞᱟᱹᱜ ᱛᱟᱵᱚᱱᱟ, ᱵᱷᱮᱜᱟᱨ ᱜᱮ ᱛᱟᱵᱚᱱᱟ᱾ ᱜᱚᱴᱟ ᱫᱤᱥᱚᱢ ᱨᱮ ᱵᱚᱱ ᱯᱟᱸᱡᱟ ᱞᱮᱠᱷᱟᱱ ᱵᱷᱮᱜᱟᱨ ᱵᱷᱮᱜᱟᱨ ᱦᱮᱱᱟᱜ ᱛᱟᱵᱚᱱᱟ᱾ ᱟᱨ ᱟᱵᱚ ᱵᱚᱱ ᱧᱮᱞᱟ, ᱟᱵᱚᱣᱟᱜ ᱵᱚᱸᱜᱟ ᱵᱩᱨᱩ ᱨᱮᱱᱟᱝ ᱠᱟᱛᱷᱟ, ᱯᱩᱡᱟᱹ ᱯᱟᱴ ᱨᱮᱱᱟᱝ ᱠᱟᱛᱷᱟ, ᱡᱚᱛᱚ ᱜᱮ ᱵᱷᱮᱜᱟᱨ ᱜᱮ ᱛᱟᱵᱚᱱᱟ᱾ ᱟᱜᱟᱨ ᱡᱩᱫᱤ ᱟᱵᱚ ᱵᱚᱱ ᱢᱮᱱᱟ, ᱢᱮᱱᱛᱮ ᱟᱹᱠᱷᱤᱨ ᱛᱮᱵᱚᱱ, ᱟᱵᱚ ᱵᱚᱱ ᱡᱚᱛᱚ ᱜᱮᱵᱚᱱ ᱢᱮᱱᱟ ᱢᱮᱱᱛᱮ ᱥᱟᱱᱛᱟᱞ ᱠᱟᱱᱟ ᱵᱚᱱ, ᱞᱮᱠᱤᱱ ᱥᱟᱱᱛᱟᱞ ᱦᱩᱭ ᱠᱟᱛᱮ ᱨᱮᱦᱚᱸ ᱥᱟᱱᱛᱟᱞᱟᱜ ᱱᱚᱣᱟ ᱯᱩᱡᱟᱹ ᱯᱟᱴ ᱥᱮ ᱯᱚᱨᱚᱵᱽ ᱛᱮᱣᱦᱟᱨ ᱪᱮᱫᱟᱜ ᱵᱟᱝ ᱢᱤᱞᱟᱹᱜ ᱠᱟᱱ ᱛᱟᱵᱚᱱᱟ? ᱪᱮᱫ ᱠᱷᱟᱹᱛᱤᱨ ᱵᱟᱝ ᱢᱤᱞᱟᱹᱜ ᱠᱟᱱ ᱛᱟᱵᱚᱱᱟ? ᱡᱩᱫᱤ ᱟᱵᱚ ᱢᱤᱫᱴᱮᱱ ᱵᱚᱝᱥᱚ ᱠᱟᱱᱟ ᱵᱚᱱ, ᱢᱤᱫᱴᱷᱮᱱ ᱠᱷᱚᱱ ᱨᱮᱱ ᱵᱚᱝᱥᱚ ᱠᱟᱱᱟ ᱵᱚᱱ, ᱥᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚ ᱠᱟᱱᱟ ᱵᱚᱱ, ᱛᱚᱵᱮ ᱠᱷᱟᱱ ᱟᱵᱚ ᱢᱟ ᱡᱚᱛᱚᱣᱟᱜ ᱜᱮ ᱢᱤᱞᱟᱹᱣ ᱛᱟᱦᱮᱸ ᱠᱚᱜ ᱛᱟᱵᱚᱱᱟ᱾ ᱟᱵᱚᱣᱟᱜ ᱡᱤᱱᱫᱮᱜᱤ ᱥᱟᱶᱛᱮ ᱡᱩᱲᱟᱹᱣ ᱟᱠᱟᱱ ᱠᱟᱹᱦᱱᱤ, ᱟᱵᱚᱣᱟᱜ ᱥᱚᱢᱟᱡᱽ ᱨᱮᱭᱟᱜ ᱟᱹᱨᱤᱪᱟᱹᱞᱤ, ᱡᱚᱛᱚ ᱜᱮ ᱢᱤᱫ ᱛᱮ ᱜᱮ ᱦᱩᱭ ᱠᱚᱜ ᱛᱟᱵᱚᱱᱟ, ᱢᱤᱫ ᱞᱮᱠᱟ ᱦᱩᱭ ᱠᱚᱜ ᱛᱟᱵᱚᱱᱟ᱾ ᱞᱮᱠᱤᱱ ᱟᱵᱚ ᱵᱚᱱ ᱧᱮᱞ ᱫᱟᱲᱮᱭᱟᱜ ᱠᱟᱱ ᱠᱷᱟᱱ ᱢᱤᱫ ᱞᱮᱠᱟ ᱵᱟᱹᱱᱩᱜ ᱛᱟᱵᱚᱱᱟ᱾ ᱟᱨ ᱱᱚᱣᱟ ᱵᱩᱡᱷᱟᱹᱣ ᱨᱮᱱᱟᱜ ᱠᱟᱛᱷᱟ ᱠᱟᱱᱟ, ᱟᱹᱠᱷᱤᱨ ᱟᱵᱚ ᱢᱤᱫ ᱠᱷᱚᱱ ᱨᱮᱱ, ᱢᱤᱫ ᱵᱚᱝᱥᱚ ᱨᱮᱱ, ᱢᱤᱫᱴᱮᱱ ᱵᱚᱝᱥᱚ ᱨᱮᱱ ᱜᱮ ᱛᱚᱵᱮ ᱠᱷᱟᱱ ᱟᱞᱟᱜᱽ ᱟᱞᱟᱜᱽ ᱵᱟᱰᱟᱭ ᱫᱚ ᱪᱤᱠᱟᱹᱛᱮ ᱦᱮᱡ ᱮᱱ ᱛᱟᱵᱚᱱᱟ? ᱟᱹᱠᱷᱤᱨ ᱛᱚ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱱᱟᱜ ᱠᱟᱹᱦᱱᱤ ᱠᱟᱛᱷᱟ ᱠᱤᱱ ᱞᱟᱹᱭ ᱞᱮᱠᱷᱟᱱ, ᱢᱮᱱᱛᱮ ᱟᱵᱚᱣᱟᱜ ᱡᱤᱱᱫᱜᱤ ᱥᱟᱶᱛᱮ ᱡᱩᱲᱟᱹᱣ ᱟᱠᱟᱱ ᱠᱟᱹᱦᱱᱤ ᱥᱮ ᱟᱵᱚᱣᱟᱜ ᱱᱚᱣᱟ ᱵᱚᱸᱜᱟ ᱵᱩᱨᱩ ᱯᱚᱨᱚᱵᱽ ᱛᱮᱣᱦᱟᱨ ᱨᱮᱱᱟᱜ, ᱛᱚᱵᱮ ᱠᱷᱟᱱ ᱫᱚ ᱢᱤᱫ ᱛᱟᱦᱮᱸ ᱠᱚᱜᱼᱟ᱾ ᱤᱥᱠᱟ ᱢᱚᱛᱞᱚᱵ ᱵᱩᱡᱷᱟᱹᱜ ᱠᱟᱱᱟ, ᱟᱵᱚᱨᱮᱱ ᱱᱩᱠᱩ ᱯᱩᱨᱵᱚᱡᱽ ᱠᱚ ᱡᱟᱦᱟᱸ ᱡᱟᱦᱟᱸ ᱫᱤᱥᱚᱢ ᱨᱮᱠᱚ ᱛᱟᱦᱮᱸ ᱠᱟᱱᱟ, ᱟᱨ ᱮᱴᱟᱜ ᱡᱟᱹᱛᱤ ᱨᱮᱱ ᱦᱮᱡ ᱠᱟᱛᱮ ᱟᱵᱚᱨᱮᱱ ᱯᱩᱨᱵᱚᱡᱽ ᱠᱚ ᱚᱱᱟ ᱡᱟᱭᱜᱟ ᱡᱟᱭᱜᱟ ᱨᱮ ᱥᱮᱱ ᱠᱟᱛᱮ ᱟᱵᱚᱨᱮᱱ ᱯᱩᱨᱵᱚᱡᱽ ᱠᱚ ᱟᱠᱚᱣᱟᱜ ᱢᱚᱪᱟ ᱨᱮ ᱠᱟᱹᱦᱱᱤ ᱵᱮᱱᱟᱣ ᱠᱟᱛᱮ ᱟᱵᱚᱣᱟᱜ ᱱᱚᱣᱟ ᱥᱟᱱᱛᱟᱲ ᱥᱚᱢᱟᱡᱽ ᱨᱮᱱᱟᱜ ᱤᱛᱤᱦᱟᱥ ᱩᱱᱠᱩ ᱠᱚ ᱞᱟᱹᱭ ᱠᱟᱣᱟᱫ ᱠᱚᱣᱟ, ᱥᱮ ᱠᱟᱹᱦᱱᱤ ᱵᱮᱱᱟᱣ ᱠᱟᱛᱮ ᱠᱚ ᱞᱟᱹᱭᱟᱫ ᱠᱚᱣᱟ᱾ ᱟᱨ ᱚᱱᱟ ᱛᱮᱜᱮ ᱟᱵᱚ ᱟᱞᱟᱜᱽ ᱟᱞᱟᱜᱽ ᱵᱟᱰᱟᱭ ᱦᱮᱱᱟᱜ ᱛᱟᱵᱚᱱᱟ᱾ ᱪᱮᱫᱟᱜ ᱡᱮ ᱢᱚᱣᱠᱷᱤᱠ ᱠᱟᱱᱟ, ᱢᱚᱣᱠᱷᱤᱠ ᱫᱚ ᱦᱟᱸᱰᱮ ᱮᱴᱟᱜ ᱞᱮᱠᱟᱭ ᱞᱟᱹᱭ ᱠᱮᱫᱟ, ᱱᱩᱭ ᱮᱴᱟᱜ ᱞᱮᱠᱟᱭ ᱞᱟᱹᱭ ᱫᱮᱭᱟ, ᱦᱟᱹᱱᱤ ᱮᱴᱟᱜ ᱞᱮᱠᱟᱭ ᱞᱟᱹᱭ ᱫᱮᱭᱟ, ᱢᱟᱱᱮ ᱠᱤ ᱥᱮᱢ ᱫᱚ ᱵᱟᱠᱚ ᱞᱟᱹᱭᱟᱫ ᱠᱚᱣᱟ᱾ ᱥᱮᱢ ᱪᱮᱫᱟᱜ ᱡᱮ ᱥᱮᱢ ᱫᱚ ᱪᱤᱠᱟᱹᱛᱮ ᱞᱟᱹᱭᱟ, ᱢᱤᱫ ᱦᱚᱲ ᱛᱚ ᱵᱟᱭ ᱞᱟᱹᱭᱫᱟ, ᱟᱞᱟᱜᱽ ᱟᱞᱟᱜᱽ ᱦᱚᱲ ᱠᱚ ᱞᱟᱹᱭ ᱠᱟᱣᱟᱫ ᱠᱚᱣᱟ᱾ ᱛᱚ ᱚᱱᱟᱛᱮ ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱠᱚᱠᱚ ᱞᱟᱹᱭᱟᱫ ᱠᱚᱣᱟ, ᱚᱱᱟᱛᱮ ᱟᱵᱚ ᱟᱞᱟᱜᱽ ᱟᱞᱟᱜᱽ ᱜᱮ ᱵᱟᱰᱟᱭ ᱦᱮᱱᱟᱜ ᱛᱟᱵᱚᱱᱟ᱾ ᱤᱧᱟᱹᱜ ᱢᱮᱱ ᱫᱚ ᱱᱚᱣᱟ ᱜᱮ ᱦᱮᱱᱟᱜᱼᱟ᱾ ᱡᱩᱫᱤ ᱟᱵᱚ ᱢᱟᱱᱮ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱞᱟᱹᱭ ᱟᱵᱚᱱ ᱠᱮᱭᱟ, ᱛᱚᱵᱮ ᱠᱷᱟᱱ ᱟᱵᱚ ᱢᱤᱫ ᱞᱮᱠᱟ ᱵᱟᱰᱟᱭ ᱛᱟᱦᱮᱸ ᱠᱚᱜ ᱛᱟᱵᱚᱱᱟ᱾ ᱞᱮᱠᱤᱱ ᱱᱚᱰᱮ ᱢᱤᱫ ᱞᱮᱠᱟ ᱵᱟᱰᱟᱭ ᱵᱟᱹᱱᱩᱜᱼᱟ᱾ ᱤᱥᱠᱟ ᱢᱚᱛᱞᱚᱵ ᱫᱚ ᱟᱵᱚᱨᱮᱱ ᱯᱩᱨᱵᱚᱡᱽ ᱠᱚ ᱢᱤᱫᱴᱮᱡ ᱠᱟᱹᱦᱱᱤ ᱵᱮᱱᱟᱣ ᱠᱟᱛᱮ ᱚᱱᱟ ᱦᱚᱸ ᱮᱴᱟᱜ ᱡᱟᱹᱛᱤ ᱨᱮᱱ ᱦᱮᱡ ᱠᱟᱛᱮ ᱠᱚ ᱞᱟᱹᱭ ᱠᱟᱣᱟᱫ ᱠᱚᱣᱟ᱾ ᱟᱨ ᱚᱱᱟ ᱞᱮᱠᱟ ᱨᱮᱜᱮ ᱟᱵᱚᱣᱟᱜ ᱯᱚᱨᱚᱵᱽ ᱛᱮᱣᱦᱟᱨ, ᱯᱩᱡᱟᱹ ᱯᱟᱴ ᱪᱮᱫ ᱜᱮ ᱵᱟᱝ ᱢᱤᱞᱟᱹᱜ ᱠᱟᱱᱟ᱾ ᱟᱵᱚ ᱢᱤᱫ ᱵᱚᱪᱷᱚᱨ ᱨᱮ ᱛᱤᱱᱟᱹᱜ ᱫᱚᱢ ᱵᱚᱱ ᱵᱚᱸᱜᱟᱜᱼᱟ, ᱪᱤᱞᱤ ᱠᱚᱵᱚᱱ ᱵᱚᱸᱜᱟ ᱟᱠᱚᱣᱟ, ᱚᱠᱟ ᱠᱚᱨᱮ ᱵᱚᱱ ᱵᱚᱸᱜᱟᱜᱼᱟ, ᱚᱱᱟ ᱨᱮᱱᱟᱝ ᱵᱟᱲᱟᱭ ᱵᱟᱹᱱᱩᱜᱼᱟ᱾ ᱛᱤᱱᱟᱹᱜ ᱵᱚᱱ ᱯᱚᱨᱚᱵᱚᱜᱼᱟ, ᱪᱮᱫ ᱠᱚᱵᱚᱱ ᱯᱚᱨᱚᱵᱚᱜᱼᱟ, ᱱᱚᱣᱟ ᱦᱚᱸ ᱵᱟᱲᱟᱭ ᱵᱟᱹᱱᱩᱜ ᱛᱟᱵᱚᱱᱟ᱾ ᱟᱨ ᱵᱚᱱ ᱧᱮᱞᱟ, ᱡᱚᱱᱚᱢ ᱠᱷᱚᱱ ᱜᱩᱡᱩᱜ ᱫᱷᱟᱹᱵᱤᱡ ᱨᱮᱱᱟᱝ ᱡᱟᱦᱟᱱᱟᱜ ᱜᱮ ᱟᱵᱚᱣᱟᱜ ᱡᱤᱱᱫᱜᱤ ᱥᱟᱶᱛᱮ ᱡᱩᱲᱟᱹᱣ ᱠᱟᱱᱟ ᱠᱟᱹᱦᱱᱤ, ᱚᱱᱟ ᱠᱚᱦᱚᱸ ᱟᱞᱟᱜᱽ ᱟᱞᱟᱜᱽ ᱫᱷᱟᱨᱟ ᱛᱮᱜᱮ ᱵᱚᱱ ᱯᱩᱨᱟᱹᱣᱮᱫ ᱠᱟᱱᱟ᱾ ᱚᱱᱟ ᱠᱷᱚᱱ ᱜᱮᱛᱚ ᱵᱩᱡᱷᱟᱹᱜ ᱠᱟᱱᱟ ᱢᱮᱱᱛᱮ ᱟᱵᱚ ᱫᱚ ᱱᱚᱣᱟ ᱫᱚ ᱢᱤᱫᱴᱮᱡ ᱠᱟᱹᱦᱱᱤ ᱵᱮᱱᱟᱣ ᱠᱟᱛᱮ ᱟᱵᱚᱨᱮᱱ ᱯᱩᱨᱵᱚᱡᱽ ᱠᱚᱠᱚ ᱞᱟᱹᱭᱟᱫ ᱠᱚᱣᱟ᱾ ᱚᱱᱟ ᱛᱮᱜᱮ ᱟᱵᱚᱣᱟᱜ ᱥᱟᱹᱦᱤ ᱞᱮᱠᱟᱛᱮ ᱡᱚᱛᱚ ᱥᱟᱱᱛᱟᱲ ᱠᱚᱣᱟᱜ ᱢᱤᱫ ᱛᱮ ᱵᱟᱹᱱᱩᱜ ᱛᱟᱵᱚᱱᱟ᱾ ᱯᱚᱨᱚᱵᱽ ᱛᱮᱣᱦᱟᱨ ᱢᱤᱫ ᱛᱮ, ᱯᱩᱡᱟᱹ ᱯᱟᱴ ᱢᱤᱫ ᱛᱮ, ᱟᱵᱚᱣᱟᱜ ᱥᱚᱢᱟᱡᱽ ᱨᱮᱭᱟᱜ ᱟᱹᱨᱤᱪᱟᱹᱞᱤ᱾ ᱚᱱᱟ ᱛᱮᱜᱮ ᱟᱞᱟᱜᱽ ᱟᱞᱟᱜᱽ ᱫᱚ ᱢᱮᱱᱟᱜ ᱛᱟᱵᱚᱱᱟ᱾ ᱢᱟ ᱛᱚᱵᱮ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱦᱟᱸᱜ ᱤᱧ ᱢᱩᱪᱟᱹᱫ ᱠᱟᱜ ᱠᱟᱱᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱᱟ, ᱛᱚᱵᱮ ᱠᱷᱟᱱ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱟᱨ ᱢᱟ ᱛᱚᱵᱮ ᱠᱷᱟᱱ ᱡᱚᱛᱚ ᱠᱚ ᱱᱤᱛᱚᱜ ᱢᱩᱪᱟᱹᱫ ᱡᱚᱦᱟᱨ᱾ ᱟᱨ ᱱᱟᱣᱟ ᱵᱷᱤᱰᱤᱭᱳ ᱟᱹᱜᱩ ᱠᱟᱛᱮ ᱟᱨᱦᱚᱸᱧ ᱦᱤᱡᱩᱜ ᱛᱟᱵᱚᱱᱟ᱾ ᱛᱚᱵ ᱛᱚᱠ ᱞᱟᱹᱜᱤᱫ ᱟᱯᱮ ᱡᱚᱛᱚ ᱠᱷᱚᱱ ᱥᱮᱫ ᱠᱷᱚᱱ ᱢᱩᱪᱟᱹᱫ ᱡᱚᱦᱟᱨ᱾